ᱦᱮᱞᱳ, ᱪᱮᱫ ᱞᱮᱠᱟ ᱢᱮᱱᱟᱢᱟ? ᱦᱮᱞᱳ, ᱚᱠᱚᱭᱮᱢ ᱞᱟᱹᱭᱫᱟ? ᱤᱧ ᱫᱚᱢ ᱦᱤᱲᱤᱧ ᱠᱤᱫᱤᱧᱟ ᱥᱮ ᱪᱮᱫ? ᱟᱪᱪᱷᱟ, ᱴᱷᱤᱠ ᱜᱮᱭᱟᱧ ᱫᱚᱦᱚᱭᱮᱫᱟ᱾ ᱡᱟᱦᱟᱸᱭ ᱦᱚᱲ ᱵᱟᱹᱧ ᱧᱮᱞ ᱴᱷᱤᱠ ᱠᱟᱫᱮᱭᱟ, ᱩᱱᱤ ᱥᱟᱶ ᱨᱚᱲ ᱠᱟᱛᱮ ᱞᱟᱵᱷ ᱵᱟᱹᱪᱩᱜᱼᱟ᱾ ᱡᱷᱚᱛᱚᱢ ᱠᱤᱪᱷᱩ ᱨᱮᱜᱮ ᱞᱟᱵᱷ ᱮᱢ ᱧᱮᱞ ᱮᱫᱟ ᱥᱮ ᱪᱮᱫ? ᱦᱮᱸ, ᱢᱤᱫ ᱦᱚᱲᱮ ᱥᱮᱬᱟ ᱦᱚᱴᱚ ᱠᱟᱫᱤᱧᱟ᱾ ᱟᱫᱚ ᱟᱢ ᱫᱚ ᱚᱠᱚᱭᱮᱢ ᱞᱟᱹᱭᱮᱫ ᱛᱮ? ᱱᱤᱛᱚᱜ ᱫᱚ ᱟᱢᱟᱜ ᱞᱟᱭᱤᱯᱷ ᱨᱮ ᱠᱳᱱᱳ ᱧᱩᱛᱩᱢ ᱜᱮ ᱵᱟᱹᱱᱩᱜ ᱛᱤᱧᱟ, ᱵᱟᱝ ᱥᱮ? ᱟᱪᱪᱷᱟ, ᱴᱷᱤᱠ ᱜᱮᱭᱟ, ᱡᱟᱦᱟᱸᱭᱮᱱ ᱜᱮ᱾ ᱛᱚ ᱦᱚᱴᱟᱛ ᱟᱱᱵᱞᱚᱠ ᱠᱤᱫᱤᱧ ᱫᱚᱢ? ᱤᱧᱟᱹᱜ ᱤᱪᱪᱷᱟᱹ ᱦᱩᱭ ᱠᱟᱱᱟ, ᱚᱱᱟᱛᱮ᱾ ᱥᱮᱫᱤᱱ ᱦᱚᱸᱛᱚ ᱟᱢᱟᱜ ᱤᱪᱪᱷᱟᱹ ᱜᱮ ᱛᱟᱦᱮᱸ ᱞᱮᱱᱟ᱾ ᱛᱤᱦᱤᱧ ᱫᱚ ᱤᱧ ᱥᱟᱶ ᱪᱮᱫ ᱫᱚᱨᱠᱟᱨ ᱯᱟᱲᱟᱣᱮᱱ ᱛᱟᱢ ᱛᱮ ᱤᱧ ᱴᱷᱮᱱᱮᱢ ᱯᱷᱳᱱ ᱠᱮᱫᱟ? ᱪᱮᱫᱟᱜ? ᱟᱢ ᱴᱷᱮᱱ ᱫᱚ ᱤᱧ ᱫᱚ ᱵᱟᱹᱧ ᱯᱷᱳᱱ ᱫᱟᱲᱮᱭᱟᱜ ᱛᱮ? ᱞᱟᱹᱭ ᱢᱮ, ᱟᱸᱡᱚᱢ ᱫᱤᱧ᱾ ᱵᱟᱢ ᱞᱟᱹᱭ ᱞᱮᱫ ᱫᱚ? ᱵᱟᱲᱟᱭ ᱨᱮᱱᱟᱜ ᱚᱫᱷᱤᱠᱟᱨ ᱫᱚ ᱟᱹᱰᱤ ᱞᱟᱦᱟ ᱨᱮᱢ ᱟᱫ ᱠᱟᱫᱟ᱾ ᱛᱚ ᱟᱢ ᱜᱮ ᱞᱟᱹᱭ ᱢᱮ, ᱪᱮᱫ ᱞᱮᱠᱟ ᱢᱮᱱᱟᱢᱟ? ᱦᱮᱸ, ᱱᱚᱜᱼᱚᱭ ᱛᱚ, ᱵᱷᱟᱞᱮ ᱜᱮ ᱢᱤᱱᱟᱹᱧᱟ᱾ ᱛᱟᱨ ᱢᱟᱱᱮ ᱵᱮᱥᱤ ᱵᱷᱟᱞᱤ ᱫᱚ ᱵᱟᱹᱱᱩᱢᱟ᱾ ᱪᱤᱠᱟᱹᱛᱮᱢ ᱵᱩᱡᱽ ᱠᱮᱫᱟ? ᱚᱱᱟ ᱫᱚ ᱡᱩᱫᱤ ᱟᱢᱮᱢ ᱵᱩᱡᱽ ᱠᱮᱭᱟ, ᱛᱚ ᱤᱧ ᱠᱮ ᱛᱤᱥ ᱦᱚᱸ ᱵᱟᱢ ᱵᱟᱹᱜᱤ ᱦᱚᱴᱚᱣᱟᱹᱧ ᱠᱮᱭᱟ᱾ ᱳᱭ, ᱟᱸᱡᱚᱢ ᱢᱮ, ᱡᱟᱦᱟᱱᱟᱜ ᱞᱟᱹᱭ ᱛᱮᱭᱟᱜ ᱦᱮᱱᱟᱜ ᱛᱟᱢᱟ, ᱛᱟᱲᱟᱛᱟᱲᱤ ᱞᱟᱹᱭ ᱢᱮ, ᱪᱮᱫᱟᱜ ᱥᱮ ᱤᱧᱟᱹᱜ ᱠᱟᱹᱢᱤ ᱢᱮᱱᱟᱜ ᱛᱤᱧᱟᱹ᱾ ᱛᱷᱚᱲᱟ ᱜᱟᱱ ᱴᱟᱭᱤᱢ ᱤᱧ ᱞᱟᱹᱜᱤᱫ ᱛᱮ ᱵᱟᱹᱱᱩᱜ ᱛᱟᱢᱟ ᱥᱮ? ᱦᱮᱸ, ᱞᱟᱹᱭ ᱢᱮ᱾ ᱪᱮᱫ ᱮᱢ ᱪᱤᱠᱟᱹᱭᱮᱫᱟ? ᱱᱚᱜᱼᱚᱭ ᱛᱚ, ᱫᱚᱠᱟᱱ ᱨᱮᱧ ᱫᱩᱲᱩᱵ ᱟᱠᱟᱱᱟ᱾ ᱱᱮᱛᱟᱨ ᱦᱚᱸ ᱥᱤᱜᱟᱨᱮᱴ ᱧᱩ ᱵᱟᱢ ᱵᱟᱹᱜᱤ ᱠᱟᱫᱟ? ᱡᱟᱦᱟᱸᱭ ᱞᱟᱹᱜᱤᱫ ᱤᱧ ᱵᱟᱹᱜᱤ ᱞᱮᱫᱟ, ᱩᱱᱤ ᱜᱮ ᱤᱧ ᱴᱷᱮᱱ ᱠᱷᱚᱱᱮ ᱵᱟᱹᱜᱤ ᱟᱠᱟᱱᱟ᱾ ᱫᱷᱩᱨ, ᱟᱹᱰᱤ ᱵᱟᱹᱲᱤᱡ᱾ ᱦᱮᱸ, ᱛᱚᱵᱮ ᱥᱤᱜᱟᱨᱮᱴ ᱜᱮ ᱜᱚᱲᱚᱣᱟᱹᱧ ᱛᱟᱦᱮᱱᱟ᱾ ᱚᱱᱟᱛᱮ ᱤᱧ ᱦᱚᱸ ᱞᱟᱦᱟᱛᱮ ᱞᱮᱠᱟᱜᱤᱧ ᱦᱩᱭᱱᱟ᱾ ᱳᱭ, ᱢᱤᱫᱴᱟᱝ ᱠᱟᱛᱷᱟᱧ ᱠᱩᱞᱤ ᱢᱮᱭᱟ, ᱡᱩᱫᱤ ᱵᱟᱹᱲᱤᱡ ᱵᱟᱢ ᱢᱚᱱᱮᱭᱟ᱾ ᱟᱢ ᱠᱤ ᱱᱤᱛᱚᱜ ᱮᱴᱟᱜ ᱦᱚᱲ ᱥᱟᱞᱟᱜ ᱫᱩᱞᱟᱹᱲ ᱥᱟᱹᱜᱟᱹᱭᱮᱢ ᱡᱚᱲᱟᱣ ᱠᱟᱫᱟ? ᱡᱩᱫᱤ ᱤᱧᱨᱮᱱ ᱫᱩᱞᱟᱹᱲᱤᱭᱟᱹ ᱠᱚ ᱛᱟᱦᱮᱸ ᱠᱚᱜᱼᱟ, ᱛᱚ ᱟᱱᱱᱟᱱ ᱱᱟᱢᱵᱟᱨ ᱛᱮᱫᱚ ᱯᱷᱳᱱ ᱫᱚ ᱵᱟᱹᱧ ᱨᱤᱥᱤᱵᱷ ᱠᱮᱭᱟ᱾ ᱯᱞᱤᱡ, ᱡᱟᱦᱟᱸ ᱢᱮᱱ ᱨᱮᱱᱟᱜ ᱢᱮᱱᱟᱜ ᱛᱟᱢᱟ, ᱛᱟᱲᱟᱛᱟᱲᱤ ᱞᱟᱹᱭ ᱢᱮ᱾ ᱵᱟᱹᱧ ᱛᱟᱦᱮᱸ ᱫᱟᱲᱮᱭᱟᱜ ᱠᱟᱱᱟ᱾ ᱪᱮᱫᱟᱜ? ᱪᱮᱫ ᱪᱤᱠᱟᱹ ᱟᱠᱟᱱ ᱛᱮ? ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱢᱤᱫᱴᱟᱝ ᱥᱩᱡᱳᱜᱽ ᱠᱤ ᱵᱟᱹᱧ ᱧᱟᱢ ᱫᱟᱲᱮᱭᱟᱜᱼᱟ ᱟᱢᱟᱜ ᱞᱟᱭᱤᱯᱷ ᱨᱮ ᱜᱷᱩᱨᱮ ᱪᱟᱞᱟᱣ ᱞᱟᱹᱜᱤᱫ ᱛᱮ? ᱪᱮᱫᱟᱜ? ᱩᱱᱤ ᱪᱮᱫ ᱟᱢ ᱥᱩᱠ ᱨᱮ ᱵᱟᱭ ᱫᱚᱦᱚᱭᱮᱫ ᱢᱮᱭᱟ? ᱟᱢ ᱞᱮᱠᱟ ᱫᱚ ᱩᱱᱤ ᱫᱚ ᱵᱟᱭ ᱫᱩᱞᱟᱹᱲᱤᱧ ᱛᱟᱦᱮᱱᱟ᱾ ᱪᱮᱫᱟᱜ? ᱩᱱᱤ ᱪᱮᱫ ᱟᱢ ᱥᱩᱠ ᱨᱮ ᱵᱟᱭ ᱫᱚᱦᱚᱭᱮᱫ ᱢᱮᱭᱟ? ᱵᱩᱡᱽ ᱠᱤᱫᱟᱹᱧ᱾ ᱛᱚ ᱪᱮᱫᱟᱜ ᱨᱩᱣᱟᱹᱲ ᱦᱮᱡ ᱥᱟᱱᱟᱭᱮᱫ ᱢᱮᱭᱟ? ᱤᱧᱤᱧ ᱢᱮᱛᱟᱜ ᱢᱮ ᱛᱟᱦᱮᱱᱟ᱾ ᱟᱢᱮᱢ ᱵᱟᱲᱟᱭᱟ, ᱤᱧ ᱟᱨᱚ ᱟᱢᱠᱮ ᱤᱧᱨᱮᱱ ᱫᱩᱞᱟᱹᱲᱤᱭᱟᱹ ᱵᱮᱱᱟᱣ ᱥᱟᱱᱟᱧ ᱛᱟᱦᱮᱱᱟ᱾ ᱤᱧᱟᱹᱜ ᱞᱟᱭᱤᱯᱷ ᱨᱮ ᱟᱨᱚ ᱨᱩᱣᱟᱹᱲ ᱟᱹᱜᱩ ᱥᱟᱱᱟᱧ ᱛᱟᱦᱮᱱᱟ᱾ ᱠᱷᱩᱵ ᱠᱚᱥᱴᱚ ᱦᱩᱭᱩᱜ ᱛᱤᱧ ᱛᱟᱦᱮᱱᱟ᱾ ᱛᱚᱵᱮ ᱪᱮᱫᱟᱜ ᱵᱟᱢ ᱨᱩᱣᱟᱹᱲ ᱦᱮᱡ ᱦᱚᱪᱚᱧ ᱠᱟᱱᱟ ᱟᱢᱟᱜ ᱞᱟᱭᱤᱯᱷ ᱨᱮ? ᱨᱩᱣᱟᱹᱲ ᱟᱹᱜᱩ ᱫᱚᱧ ᱫᱟᱲᱮᱭᱟᱢ ᱜᱮᱭᱟ᱾ ᱟᱢ ᱡᱚᱠᱷᱚᱱ ᱜᱮ ᱤᱧ ᱥᱮᱱᱮᱢ ᱠᱚᱭᱚᱜᱟ, ᱛᱚᱠᱷᱚᱱ ᱜᱮ ᱟᱢ ᱱᱤᱡᱮ ᱜᱮ ᱟᱹᱰᱤ ᱠᱷᱟᱨᱟᱯᱮᱢ ᱵᱩᱡᱟ᱾ ᱯᱞᱤᱡ, ᱚᱱᱟ ᱠᱚ ᱟᱞᱚᱢ ᱢᱮᱱᱟ, ᱨᱟᱜ ᱥᱟᱱᱟᱧ ᱠᱟᱱᱟ᱾ ᱥᱮᱫᱤᱱ ᱤᱧ ᱦᱚᱧ ᱨᱟᱜ ᱞᱮᱫᱟ, ᱟᱢ ᱢᱤᱫ ᱫᱷᱟᱣ ᱠᱟᱛᱮ ᱦᱚᱸ ᱵᱟᱢ ᱵᱮᱸᱜᱮᱫ ᱨᱩᱣᱟᱹᱲ ᱟᱹᱫᱤᱧᱟ᱾ ᱯᱨᱚᱛᱛᱮᱠᱴᱤ ᱧᱤᱫᱟᱹ ᱤᱧ ᱵᱮᱸᱜᱮᱫ ᱠᱟᱛᱮ ᱤᱧ ᱛᱟᱦᱮᱱ ᱠᱟᱱ ᱛᱟᱦᱮᱱᱟ ᱟᱨ ᱟᱢᱟᱜ ᱤᱧᱟᱹᱜ ᱠᱟᱛᱷᱟ ᱜᱤᱧ ᱫᱤᱥᱟᱹᱭᱮᱫ ᱛᱟᱦᱮᱱᱟ᱾ ᱟᱢ ᱥᱮᱱᱤᱧ ᱠᱚᱭᱚᱜ ᱞᱮᱠᱷᱟᱡ ᱤᱧᱟᱹᱜ ᱠᱚᱥᱴᱚ ᱜᱤᱧ ᱫᱤᱥᱟᱹᱭᱟ᱾ ᱩᱱᱟᱹᱜ ᱧᱤᱫᱟᱹ ᱵᱤᱱ ᱡᱟᱹᱯᱤᱫ ᱛᱮᱧ ᱛᱟᱜ ᱠᱟᱫᱟ, ᱩᱱᱟᱹᱜ ᱫᱤᱱ ᱵᱤᱱ ᱡᱚᱢ ᱛᱮᱧ ᱛᱟᱜ ᱠᱟᱫᱟ᱾ ᱥᱚᱨᱤ, ᱯᱞᱤᱡ ᱤᱠᱟᱹ ᱠᱟᱹᱧ ᱢᱮ᱾ ᱟᱢᱟᱜ ᱥᱚᱨᱤ ᱫᱚ ᱵᱟᱭ ᱫᱟᱲᱮᱭᱟᱜᱼᱟ ᱤᱧᱟᱹᱜ ᱯᱟᱨᱚᱢ ᱟᱠᱟᱱ ᱠᱚᱥᱴᱚ ᱫᱤᱱ ᱠᱚ ᱨᱩᱣᱟᱹᱲ ᱟᱹᱜᱩ᱾ ᱫᱟᱭᱟ ᱠᱟᱛᱮ ᱱᱚᱝᱠᱟᱱ ᱠᱟᱛᱷᱟ ᱫᱚ ᱟᱞᱚᱢ ᱢᱮᱱᱟ, ᱤᱧᱟᱹᱜ ᱠᱚᱥᱴᱚ ᱦᱩᱭᱩᱜ ᱠᱟᱱᱟ᱾ ᱵᱷᱟᱹᱞᱤᱢ ᱛᱟᱦᱮᱱᱟ, ᱤᱧ ᱦᱚᱧ ᱪᱮᱥᱴᱟᱭᱟ ᱵᱷᱟᱹᱞᱤ ᱛᱟᱦᱮᱸ ᱞᱟᱹᱜᱤᱫ᱾ ᱛᱚ ᱯᱞᱤᱡ, ᱮᱴᱟᱜ ᱦᱚᱲᱟᱜ ᱢᱚᱱᱮ ᱥᱟᱶ ᱱᱚᱝᱠᱟ ᱫᱚ ᱟᱞᱚᱢ ᱠᱷᱮᱞᱟ᱾ ᱟᱪᱪᱷᱟ, ᱥᱟᱹᱨᱤ ᱜᱮ ᱠᱤ ᱢᱤᱫᱴᱟᱝ ᱥᱩᱡᱳᱜᱽ ᱦᱚᱸ ᱵᱟᱹᱧ ᱧᱟᱢᱟ? ᱢᱤᱫᱴᱮᱡ ᱠᱟᱛᱷᱟᱧ ᱞᱟᱹᱭᱟ, ᱟᱢ ᱪᱮᱫᱟᱜ ᱤᱧ ᱴᱷᱮᱡ ᱨᱩᱣᱟᱹᱲ ᱦᱮᱡ ᱥᱟᱱᱟᱭᱮᱫ ᱢᱮᱭᱟ? ᱪᱮᱫᱟᱜ? ᱟᱢ ᱛᱮᱦᱮᱧᱮᱢ ᱮᱠᱟᱭ ᱠᱟᱱᱟ, ᱚᱱᱟᱛᱮ᱾ ᱛᱟᱣ ᱨᱮᱦᱚᱸ᱾ ᱮᱠᱟᱭ ᱛᱟᱦᱮᱸ ᱛᱤᱱᱟᱹᱜ ᱠᱚᱥᱴᱚ ᱵᱩᱡᱩᱜ ᱛᱟᱦᱮᱱᱟ, ᱡᱟᱦᱟᱸᱭ ᱠᱚᱥᱴᱚᱭ ᱧᱟᱢ ᱠᱟᱫᱟ, ᱩᱱᱤ ᱜᱮᱭ ᱵᱩᱡᱽ ᱠᱟᱫᱟ᱾ ᱵᱟᱭ᱾ ᱯᱞᱤᱡ, ᱡᱟᱥᱴ ᱢᱤᱫᱴᱟᱝ ᱪᱟᱱᱥ ᱮᱢᱟᱹᱧ ᱢᱮ᱾ ᱟᱢᱟᱜ ᱢᱚᱱᱮ ᱫᱚ ᱪᱮᱫ ᱪᱚᱭ ᱞᱟᱹᱭᱮᱫ, ᱤᱧᱟᱹᱜ ᱢᱚᱱᱮ ᱫᱚ ᱵᱟᱹᱧ ᱫᱚᱦᱚ ᱫᱟᱲᱮᱭᱟᱢᱟ᱾ ᱥᱟᱹᱨᱤᱱᱟᱜ ᱜᱮ, ᱥᱮᱫᱤᱱ ᱡᱩᱫᱤ ᱟᱢᱤᱧ ᱵᱩᱡᱽ ᱠᱮᱢᱟ, ᱛᱟᱦᱚᱞᱮ ᱱᱤᱝᱠᱟᱹᱱ ᱚᱵᱚᱥᱛᱟ ᱨᱮᱫᱚ ᱦᱚᱭᱛᱚ ᱵᱟᱹᱧ ᱧᱩᱨᱩ ᱠᱚᱜᱼᱟ᱾ ᱠᱟᱛᱷᱟᱧ ᱮᱢᱟᱢ ᱠᱟᱱᱟ, ᱛᱤᱥ ᱦᱚᱸ ᱵᱟᱹᱧ ᱵᱟᱹᱜᱤ ᱦᱚᱴᱚ ᱟᱢᱟ᱾ ᱱᱚᱝᱠᱟᱱ ᱠᱟᱛᱷᱟ ᱢᱟ ᱞᱟᱦᱟ ᱨᱮᱦᱚᱸ ᱟᱹᱰᱤ ᱜᱟᱱᱮᱢ ᱠᱟᱛᱷᱟ ᱞᱮᱫ, ᱢᱤᱫᱴᱮᱱ ᱠᱟᱛᱷᱟ ᱦᱚᱸ ᱵᱟᱢ ᱫᱚᱦᱚ ᱞᱮᱫᱟ᱾ ᱯᱨᱚᱛᱷᱚᱢ ᱫᱚ ᱚᱱᱠᱟ ᱜᱮᱠᱚ ᱢᱮᱱᱟ, ᱠᱟᱛᱷᱟ ᱠᱚ ᱮᱢᱚᱜᱼᱟ, ᱛᱟᱨᱯᱚᱨᱮ ᱵᱟᱥᱛᱚᱵ ᱨᱮᱫᱚ ᱚᱱᱟ ᱠᱷᱚᱱ ᱩᱞᱴᱟᱹ ᱠᱚ ᱵᱮᱵᱚᱦᱟᱨᱟ᱾ ᱱᱟᱥᱮᱱᱟᱜ ᱟᱸᱡᱚᱢᱟᱢ ᱛᱚ? ᱞᱟᱹᱭ ᱢᱮ᱾ I love you. ᱟᱯᱥᱳᱥ, ᱥᱮᱫᱤᱱ ᱦᱚᱸ ᱤᱧ ᱟᱢ ᱴᱷᱮᱱ ᱠᱟᱴᱟ ᱨᱮ ᱥᱟᱵ ᱠᱟᱛᱮᱧ ᱢᱮᱛᱟᱫ ᱢᱮ ᱛᱟᱦᱮᱱᱟ᱾ ᱯᱞᱤᱡ, I love you ᱢᱮᱱ ᱢᱮ᱾ ᱟᱢᱟᱜ ᱢᱚᱪᱟᱛᱮ ᱤᱧ ᱟᱸᱡᱚᱢ ᱥᱟᱱᱟᱧ ᱠᱟᱱᱟ᱾ ᱤᱧ ᱫᱚ ᱟᱫᱚ ᱱᱚᱣᱟ ᱠᱚ ᱵᱟᱝ ᱟᱸᱡᱚᱢ ᱥᱟᱱᱟᱧ ᱠᱟᱱᱟ᱾ ᱠᱚᱥᱴᱚ ᱨᱮ ᱛᱟᱦᱮᱸ ᱠᱟᱛᱮ ᱪᱮᱫ ᱞᱮᱠᱟ ᱵᱩᱡᱩᱜ ᱛᱟᱦᱮᱱᱟ, ᱥᱤᱧ ᱧᱤᱫᱟᱹ ᱵᱟᱝ ᱡᱟᱹᱯᱤᱫ ᱠᱟᱛᱮ ᱛᱟᱦᱮᱸ ᱠᱟᱛᱮ ᱪᱮᱫ ᱞᱮᱠᱟ ᱵᱩᱡᱩᱜ ᱛᱟᱦᱮᱱᱟ, ᱡᱚᱛᱚ ᱠᱤᱪᱷᱩ ᱟᱢᱮᱢ ᱥᱮᱬᱟ ᱦᱚᱴᱚ ᱠᱟᱫᱤᱧᱟ᱾ ᱯᱞᱤᱡ ᱢᱮᱱ ᱢᱮ᱾ ᱳᱠᱮ, ᱵᱟᱭ, ᱵᱞᱚᱠ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ ᱛᱚ ᱢᱤᱫᱴᱟᱝ ᱞᱟᱭᱤᱠ ᱟᱜ ᱯᱮ, ᱟᱨ ᱡᱩᱫᱤ ᱵᱟᱯᱮ ᱠᱩᱥᱤᱭᱟᱜᱼᱟ ᱛᱚ ᱢᱤᱫᱴᱟᱝ ᱰᱤᱥᱞᱟᱭᱤᱠ ᱟᱜ ᱯᱮ, ᱟᱨ ᱢᱤᱫᱴᱮᱱ ᱠᱚᱢᱮᱱᱴ ᱟᱜ ᱯᱮ, ᱟᱨ ᱱᱚᱣᱟ ᱪᱮᱱᱮᱞ ᱨᱮᱱᱟᱜ ᱵᱷᱤᱰᱤᱭᱳ ᱡᱩᱫᱤ ᱯᱮ ᱠᱩᱥᱤᱭᱟᱜᱼᱟ ᱛᱚ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱛᱚᱵᱮ ᱟᱹᱞᱤᱧ ᱯᱟᱥᱴᱟ ᱥᱮᱱ ᱠᱷᱚᱱ ᱡᱚᱦᱟᱨ᱾